ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱟᱱᱱᱟᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱛᱟᱦᱟᱨᱮ᱾ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱟᱱᱱᱟᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱷᱟᱨᱚᱛ ᱟᱨ ᱥᱤᱝᱜᱟᱯᱩᱨ ᱫᱤᱥᱚᱢ ᱢᱩᱫᱽᱨᱮ ᱢᱚᱱᱛᱨᱤ ᱛᱷᱚᱠ ᱨᱮᱭᱟᱜ ᱫᱚᱥᱟᱨ ᱜᱳᱞ ᱴᱮᱵᱤᱞ ᱫᱩᱯᱩᱲᱩᱵ ISMR ᱫᱚ ᱛᱮᱦᱮᱧ ᱥᱤᱝᱜᱟᱯᱩᱨ ᱨᱮ ᱦᱩᱭ ᱥᱟᱹᱛ ᱮᱱᱟ᱾ ᱚᱱᱟ ᱫᱩᱯᱩᱲᱩᱵ ᱨᱮ ᱡᱩᱫᱟᱹ ᱡᱩᱫᱟᱹ ᱯᱟᱦᱴᱟ ᱨᱮ ᱵᱟᱨ ᱯᱟᱦᱴᱟᱨᱤ ᱜᱚᱲᱚ ᱜᱚᱯᱚᱲᱚ ᱵᱟᱲᱦᱟᱣ ᱫᱤᱥᱟᱹ ᱵᱟᱱᱟᱨ ᱫᱤᱥᱚᱢ ᱜᱮ ᱡᱳᱨ ᱠᱤᱱ ᱮᱢ ᱟᱠᱟᱫᱼᱟ᱾ ᱫᱩᱯᱩᱲᱩᱵ ᱨᱮ ᱰᱤᱡᱤᱴᱟᱞᱟᱭᱡᱮᱥᱚᱱ, ᱫᱚᱠᱷᱚᱛᱟ ᱩᱛᱱᱟᱹᱣ, ᱛᱤᱠᱤᱪᱷᱟ, ᱨᱟᱱ ᱢᱩᱨᱜᱟᱹᱱ, ᱢᱮᱱᱩᱯᱷᱮᱠᱪᱟᱨᱤᱝ, ᱡᱳᱜᱟᱡᱳᱜᱽ ᱟᱨ ᱥᱛᱷᱤᱛᱤᱥᱤᱞᱚᱛᱟ, ᱚᱱᱟ ᱛᱩᱨᱩᱭ ᱜᱚᱴᱟᱝ ᱥᱟᱛᱟᱢ ᱵᱟᱵᱚᱫ ᱛᱮ ᱜᱟᱞᱢᱟᱨᱟᱣ ᱫᱚ ᱦᱩᱭ ᱟᱠᱟᱱᱟ᱾ ᱚᱱᱟ ᱫᱩᱯᱩᱲᱩᱵ ᱨᱮ ᱵᱷᱟᱨᱚᱛ ᱯᱟᱦᱴᱟ ᱠᱷᱚᱱ ᱠᱟᱹᱣᱰᱤ ᱫᱚᱯᱛᱚᱨ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ, ᱵᱤᱫᱮᱥ ᱫᱚᱯᱛᱚᱨ ᱢᱚᱱᱛᱨᱤ ᱢᱟᱱᱚᱛᱟᱱ ᱰᱚᱠᱴᱚᱨ S Jaishankar, rail ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ, ᱵᱟᱹᱱᱤᱡᱽ ᱟᱨ ᱵᱤᱨᱤᱫ ᱢᱚᱱᱛᱨᱤ ᱢᱟᱱᱚᱛᱟᱱ ᱯᱤᱡᱩᱥ ᱜᱳᱭᱮᱞ ᱛᱟᱠᱚ ᱥᱮᱴᱮᱨ ᱠᱚ ᱛᱟᱦᱮᱸ ᱠᱟᱱᱟ᱾ ᱟᱨ ᱥᱤᱝᱜᱟᱯᱩᱨ ᱯᱟᱦᱴᱟ ᱠᱷᱚᱱ ᱫᱚ ᱥᱚᱦᱚᱫ ᱢᱟᱨᱟᱝ ᱢᱚᱱᱛᱨᱤ ᱢᱟᱱᱚᱛᱟᱱ ᱜᱟᱱ ᱠᱤᱢ ᱤᱭᱚᱝ ᱥᱮᱴᱮᱨᱮ ᱛᱟᱦᱮᱸ ᱠᱟᱱᱟ᱾ ᱟᱨᱡᱤ ᱠᱚᱨ ᱦᱟᱥᱯᱟᱛᱟᱞ ᱨᱮᱭᱟᱜ ᱜᱷᱚᱴᱚᱱ ᱤᱫᱤ ᱠᱟᱛᱮ ᱜᱟᱯᱟ ᱯᱚᱪᱷᱤᱢ ᱵᱟᱝᱞᱟ ᱯᱟᱹᱴᱷᱩᱣᱟᱹ ᱥᱚᱢᱟᱡᱽ ᱦᱚᱛᱮᱛᱮ ᱦᱚᱦᱚ ᱟᱠᱟᱱ ᱱᱚᱵᱟᱱᱱᱚ ᱚᱵᱷᱤᱡᱟᱱ ᱠᱟᱹᱢᱤ ᱦᱚᱨᱟ ᱨᱮ BJP ᱫᱚ ᱜᱩᱞᱢᱟᱞ ᱨᱮᱭᱟᱜ ᱠᱚ ᱠᱩᱨᱩᱢᱩᱴᱩᱭᱟ ᱢᱮᱱᱛᱮ ᱛᱨᱤᱱᱢᱩᱞ ᱠᱚᱝᱜᱨᱮᱥ ᱮ ᱞᱟᱹᱞᱤᱥ ᱟᱠᱟᱫᱼᱟ᱾ ᱫᱚᱞ ᱞᱤᱰᱟᱨ ᱟᱨ ᱢᱟᱨᱮᱱ MP ᱢᱟᱱᱚᱛᱟᱱ ᱠᱩᱱᱟᱞ ᱜᱷᱳᱥ ᱛᱮᱦᱮᱧ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱚᱱᱟᱭ ᱞᱟᱹᱞᱤᱥ ᱟᱠᱟᱫᱼᱟ᱾ ᱩᱱᱤ ᱫᱚ ᱵᱟᱨᱭᱟ ᱩᱠᱩ ᱫᱟᱱᱟᱝ ᱵᱷᱤᱰᱤᱭᱳ ᱦᱚᱸᱭ ᱩᱪᱷᱟᱹᱱ ᱥᱚᱫᱚᱨ ᱠᱮᱫᱼᱟ᱾ ᱱᱚᱛᱮ BJP ᱫᱚ ᱟᱨᱡᱤ ᱠᱚᱨ ᱦᱟᱥᱯᱟᱛᱟᱞ ᱨᱮᱭᱟᱜ ᱜᱷᱚᱴᱚᱱ ᱠᱷᱟᱹᱛᱤᱨ ᱯᱚᱪᱷᱤᱢ ᱵᱟᱝᱞᱟ ᱯᱚᱱᱚᱛ ᱨᱤᱱᱤᱡ ᱦᱚᱲᱢᱚ ᱥᱟᱶᱟᱨ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱚᱫᱚᱛᱛᱮᱜᱽ ᱠᱚ ᱫᱟᱹᱵᱤ ᱠᱮᱫᱼᱟ᱾ ᱥᱮᱢ ᱵᱟᱡᱟᱨ ᱨᱮ ᱥᱟᱯᱲᱟᱣ ᱞᱮᱱ ᱫᱷᱚᱨᱱᱟ ᱢᱚᱧᱪᱚ ᱠᱷᱚᱱ ᱦᱚᱞᱟᱱᱚᱜ ᱫᱚᱞ ᱨᱤᱱᱤᱡ ᱯᱚᱱᱚᱛ ᱯᱟᱨᱥᱮᱛ ᱟᱨ ᱠᱮᱱᱫᱨᱤᱭᱚ ᱢᱚᱱᱛᱨᱤ ᱢᱟᱱᱚᱛᱟᱱ ᱥᱩᱠᱟᱱᱛᱚ ᱢᱚᱡᱩᱢᱫᱟᱨ ᱫᱚᱭ ᱞᱟᱹᱞᱤᱥ ᱟᱠᱟᱫᱼᱟ ᱡᱮ ᱦᱩᱭ ᱟᱠᱟᱱ ᱜᱷᱚᱴᱚᱱ ᱨᱮ ᱱᱤᱡᱮᱛᱮ ᱡᱤᱣᱤ ᱱᱟᱥᱟᱣ ᱩᱫᱩᱜ ᱞᱟᱹᱜᱤᱫ ᱛᱮ ᱦᱟᱥᱯᱟᱛᱟᱞ ᱨᱮ ᱢᱤᱫᱴᱟᱝ ᱠᱷᱟᱥ ᱫᱩᱯᱲᱩᱵ ᱦᱚᱦᱚ ᱞᱮᱱᱟ᱾ ᱚᱠᱚᱭᱟᱜ ᱦᱮᱸ ᱥᱟᱭ ᱛᱮ ᱚᱱᱟ ᱫᱩᱯᱲᱩᱵ ᱫᱚ ᱦᱩᱭ ᱞᱮᱱᱟ, ᱚᱱᱟ ᱵᱟᱰᱟᱭ ᱞᱟᱹᱜᱤᱫ ᱛᱮ ᱢᱩᱠᱷᱭᱚᱢᱚᱱᱛᱨᱤ ᱜᱷᱟᱞᱚᱜ ᱡᱷᱚᱛᱚᱢ ᱦᱚᱲᱟᱜ ᱯᱷᱳᱱ ᱤᱱᱠᱩᱭᱟᱨᱤ ᱠᱟᱛᱮ ᱧᱮᱞ ᱞᱟᱹᱠᱛᱤᱭᱟ ᱢᱮᱱᱛᱮ ᱦᱚᱸ ᱢᱟᱱᱚᱛᱟᱱ ᱥᱩᱠᱟᱱᱛᱚ ᱢᱚᱡᱩᱢᱫᱟᱨ ᱫᱚᱭ ᱫᱟᱹᱵᱤ ᱟᱠᱟᱫᱼᱟ᱾ CBI ᱫᱩᱥᱤ ᱠᱟᱛᱮ ᱱᱤᱡᱮᱨᱟᱜ ᱠᱟᱹᱭ ᱮᱸᱰᱮᱞ ᱨᱮᱭᱟᱜ ᱠᱩᱨᱩᱢᱩᱴᱩᱜ ᱠᱟᱱᱟ ᱢᱮᱱᱛᱮ ᱵᱚᱱᱜᱟ ᱨᱤᱱᱤᱡ BJP MP ᱟᱨ ᱠᱮᱱᱫᱨᱤᱭᱚ ᱡᱟᱦᱟᱡᱽ ᱪᱟᱪᱟᱞᱟᱣ ᱫᱚᱯᱛᱚᱨ ᱥᱚᱦᱚᱫ ᱢᱚᱱᱛᱨᱤ ᱢᱟᱱᱚᱛᱟᱱ ᱥᱟᱱᱛᱚᱱᱩ ᱴᱷᱟᱠᱩᱨ ᱦᱚᱸᱭ ᱞᱟᱹᱞᱤᱥ ᱟᱠᱟᱫᱼᱟ᱾ ᱵᱮᱵᱟᱹᱲᱤᱡ ᱱᱟᱦᱟᱪᱟᱨ ᱠᱟᱛᱮ ᱜᱚᱡ ᱟᱠᱟᱫᱮ ᱩᱱᱤ ᱛᱤᱨᱞᱟᱹ ᱰᱟᱠᱛᱟᱨᱟᱜ ᱜᱚᱡ ᱢᱟᱹᱲᱤ ᱩᱱᱟᱹᱜ ᱞᱚᱜᱚᱱ ᱯᱩᱞᱤᱥ ᱥᱟᱥᱚᱱ ᱛᱮ ᱪᱮᱫᱟᱜ ᱠᱚ ᱫᱚᱦᱚᱱ ᱠᱮᱫᱮᱭᱟ, ᱚᱱᱟ ᱠᱩᱠᱞᱤ ᱦᱚᱸ ᱢᱟᱱᱚᱛᱟᱱ ᱥᱟᱱᱛᱚᱱᱩ ᱴᱷᱟᱠᱩᱨ ᱫᱚᱭ ᱨᱟᱠᱟᱵ ᱟᱠᱟᱫᱼᱟ᱾ ᱢᱟᱱᱚᱛᱟᱱ ᱢᱚᱱᱛᱨᱤ ᱫᱚ ᱦᱚᱞᱟᱱᱚᱜ ᱡᱚᱞᱯᱟᱭᱜᱩᱲᱤ ᱨᱮ ᱢᱚᱛᱩᱣᱟ ᱢᱚᱦᱟᱥᱚᱝᱜᱷᱚᱣᱟᱜ ᱢᱤᱫᱩᱱ ᱨᱮᱭ ᱥᱮᱞᱮᱫ ᱞᱮᱱᱟ᱾ BJP ᱫᱚ ᱩᱱᱤ ᱛᱤᱨᱞᱟᱹ ᱰᱟᱠᱛᱟᱨᱟᱜ ᱩᱱᱩᱭᱦᱟᱹᱨ ᱛᱮ ᱛᱮᱦᱮᱧ ᱥᱤᱸᱜᱟᱹᱲ ᱵᱮᱲᱟ ᱫᱤᱣᱦᱤ ᱡᱩᱞ ᱨᱮᱭᱟᱜ ᱠᱟᱹᱢᱤᱦᱚᱨᱟ ᱠᱚ ᱦᱟᱛᱟᱣ ᱟᱠᱟᱫᱼᱟ᱾ ᱫᱚᱞ ᱨᱤᱱᱤᱡ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱮ ᱞᱟᱹᱭ ᱟᱠᱟᱫᱼᱟ ᱡᱮ ᱢᱟᱱᱚᱛᱤᱭᱟᱹ ᱢᱩᱠᱷᱭᱚᱢᱚᱱᱛᱨᱤᱭᱟᱜ ᱯᱚᱫᱚᱛᱛᱮᱜᱽ ᱨᱮᱭᱟᱜ ᱫᱟᱹᱵᱤ ᱟᱛᱮ ᱫᱟᱨᱟᱭ ᱠᱟᱱ 28 ᱟᱜᱚᱥᱴ ᱢᱮᱱᱮᱠ ᱢᱮᱭᱟᱝ ᱦᱤᱞᱚᱜ ᱫᱷᱚᱨᱢᱚᱛᱚᱞᱟ ᱠᱷᱚᱱ ᱟᱨᱦᱚᱸ ᱫᱷᱚᱨᱱᱟ ᱠᱟᱹᱢᱤᱦᱚᱨᱟ ᱠᱚ ᱠᱚᱨᱟᱣᱟ᱾ ᱚᱱᱟ ᱞᱟᱹᱜᱤᱫ ᱛᱮ ᱯᱩᱞᱤᱥᱟᱜ ᱯᱟᱨᱢᱤᱥᱚᱱ ᱦᱚᱸ ᱠᱷᱚᱡᱽ ᱦᱩᱭ ᱟᱠᱟᱱᱟ᱾ ᱯᱩᱞᱤᱥ ᱡᱩᱫᱤ ᱯᱟᱨᱢᱤᱥᱚᱱ ᱵᱟᱝ ᱠᱚ ᱮᱢᱟ, ᱮᱱᱠᱷᱟᱱ ᱟᱠᱚ ᱫᱚ ᱠᱳᱨᱴ ᱛᱮᱠᱚ ᱪᱟᱞᱟᱜᱼᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱮᱱ ᱦᱤᱞᱚᱜ ᱜᱮ ᱛᱤᱨᱞᱟᱹ ᱠᱚᱢᱤᱥᱚᱱᱟᱜ ᱛᱷᱤᱨ ᱛᱷᱟᱨ ᱛᱟᱦᱮᱱ ᱵᱤᱨᱩᱫᱽ ᱨᱮ ᱵᱤᱡᱮᱯᱤ ᱛᱤᱨᱞᱟᱹ ᱯᱟᱦᱴᱟ ᱠᱷᱚᱱ ᱦᱚᱸ ᱯᱚᱱᱚᱛ ᱛᱤᱨᱞᱟᱹ ᱠᱚᱢᱤᱥᱚᱱ ᱚᱯᱷᱤᱥ ᱨᱮ ᱠᱩᱞᱩᱯ ᱮᱢ ᱚᱵᱷᱤᱡᱟᱱ ᱠᱚ ᱥᱟᱵ ᱟᱠᱟᱫᱼᱟ᱾ ᱫᱚᱥᱟᱨ ᱦᱤᱞᱚᱜ ᱜᱮ ᱢᱮᱱᱮᱠ 29 ᱟᱜᱚᱥᱴ ᱵᱤᱡᱮᱯᱤ ᱫᱚ ᱯᱚᱱᱚᱛ ᱡᱟᱠᱟᱛ ᱨᱮ ᱡᱤᱞᱟᱹ ᱥᱟᱥᱚᱱᱤᱭᱟᱹ ᱠᱚᱣᱟᱜ ᱫᱚᱯᱛᱚᱨ ᱠᱚ ᱜᱷᱮᱨᱟᱣᱟ᱾ ᱫᱟᱨᱟᱭ ᱠᱟᱱ ᱥᱮᱯᱴᱮᱢᱵᱚᱨ ᱪᱟᱸᱫᱚ ᱫᱚᱥᱟᱨ ᱢᱟᱹᱦᱤᱛ ᱦᱤᱞᱚᱜ ᱯᱚᱱᱚᱛ ᱨᱮᱭᱟᱜ ᱡᱷᱚᱛᱚᱢ ᱵᱞᱚᱠ ᱨᱮ ᱵᱤᱡᱮᱯᱤ ᱫᱚ ᱚᱵᱚᱥᱛᱷᱟᱱ ᱠᱟᱹᱢᱤᱦᱚᱨᱟ ᱠᱚ ᱥᱟᱯᱲᱟᱣᱟ ᱟᱨ 4 ᱥᱮᱯᱴᱮᱢᱵᱚᱨ ᱦᱤᱞᱚᱜ ᱵᱟᱹᱥᱭᱟᱹᱢ 11 ᱴᱟᱲᱟᱝ ᱠᱷᱚᱱ ᱛᱤᱠᱤᱱ 12 ᱴᱟᱲᱟᱝ ᱯᱚᱱᱚᱛ ᱡᱟᱠᱟᱛ ᱨᱮ 1 ᱜᱷᱚᱱᱴᱟ ᱞᱟᱹᱜᱤᱫ ᱥᱚᱲᱚᱠ ᱠᱚ ᱡᱟᱸᱜᱮᱭᱟ ᱢᱮᱱᱛᱮ ᱦᱚᱸ ᱢᱟᱱᱚᱛᱟᱱ ᱥᱩᱠᱟᱱᱛᱚ ᱢᱚᱡᱩᱢᱫᱟᱨ ᱫᱚᱭ ᱞᱟᱹᱭ ᱟᱠᱟᱫᱼᱟ᱾ ᱵᱤᱡᱮᱯᱤ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱫᱚ ᱟᱨᱦᱚᱸᱭ ᱫᱟᱹᱵᱤ ᱟᱠᱟᱫᱼᱟ ᱡᱮ ᱟᱨᱡᱤ ᱠᱚᱨ ᱦᱟᱥᱯᱟᱛᱟᱞ ᱨᱮ ᱦᱩᱭ ᱟᱠᱟᱱ ᱜᱷᱚᱴᱚᱱ ᱵᱤᱨᱩᱫᱽ ᱨᱮ ᱦᱩᱭᱩᱜ ᱠᱟᱱ ᱦᱩᱞᱥᱟᱹᱭ ᱞᱟᱲᱟᱣᱱᱟ ᱧᱮᱞ ᱠᱟᱛᱮ ᱛᱨᱤᱱᱢᱩᱞ ᱠᱚᱝᱜᱨᱮᱥ ᱫᱚᱭ ᱵᱚᱛᱚᱨ ᱟᱠᱟᱱᱟ ᱟᱨ ᱚᱱᱟ ᱠᱷᱟᱹᱛᱤᱨ ᱜᱮ ᱜᱟᱯᱟ ᱨᱮᱭᱟᱜ ᱱᱚᱵᱟᱱᱱᱚ ᱚᱵᱷᱤᱡᱟᱱ ᱠᱟᱹᱢᱤᱦᱚᱨᱟ ᱨᱮ ᱪᱚᱠᱨᱟᱱᱛᱚ ᱢᱮᱱᱟᱜᱼᱟ ᱢᱮᱱᱛᱮ ᱠᱚ ᱞᱟᱹᱭᱮᱫᱼᱟ᱾ ᱛᱚᱵᱮ ᱵᱤᱡᱮᱯᱤ ᱫᱚ ᱚᱱᱟ ᱠᱟᱹᱢᱤᱦᱚᱨᱟ ᱨᱮ ᱵᱟᱝ ᱠᱚ ᱛᱟᱦᱮᱱ ᱠᱟᱱᱟ ᱢᱮᱱᱛᱮ ᱢᱟᱱᱚᱛᱟᱱ ᱢᱚᱡᱩᱢᱫᱟᱨ ᱫᱚᱭ ᱞᱟᱹᱭ ᱛᱚᱨᱟ ᱟᱠᱟᱫᱼᱟ᱾ ᱟᱨᱡᱤ ᱠᱚᱨ ᱦᱟᱥᱯᱟᱛᱟᱞ ᱨᱮ ᱦᱩᱭ ᱟᱠᱟᱱ ᱠᱟᱹᱣᱰᱤ ᱵᱮᱱᱟᱢ ᱨᱮᱭᱟᱜ ᱤᱱᱠᱩᱭᱟᱨᱤ ᱨᱮ ᱥᱤᱵᱤᱟᱭ ᱫᱚ ᱱᱤᱡᱟᱢ ᱯᱮᱞᱮᱥ ᱨᱮ ᱯᱷᱚᱨᱮᱱᱥᱤᱠ ᱢᱮᱰᱤᱥᱤᱱ ᱰᱤᱯᱟᱨᱴᱢᱮᱱᱴ ᱨᱤᱱᱤᱡ ᱯᱨᱚᱯᱷᱮᱥᱚᱨ ᱢᱟᱱᱚᱛᱟᱱ ᱫᱮᱵᱟᱥᱤᱥ ᱥᱳᱢ ᱟᱨᱦᱚᱸ ᱠᱚ ᱡᱮᱨᱟᱭᱮ ᱠᱟᱱᱟ᱾ ᱦᱚᱞᱟᱱᱚᱜ ᱦᱚᱸ ᱠᱮᱥᱴᱳᱯᱩᱨ ᱨᱮᱭᱟᱜ ᱟᱡᱟᱜ ᱛᱟᱦᱮᱱ ᱚᱲᱟᱜ ᱨᱮ ᱥᱤᱵᱤᱟᱭ ᱟᱜ ᱟᱭ ᱩᱢᱟᱹᱱ 9 ᱴᱟᱲᱟᱝ ᱫᱷᱩᱨᱤᱭᱟᱹ ᱠᱚ ᱛᱚᱞᱟᱥ ᱟᱠᱟᱫᱼᱟ᱾ ᱤᱱᱟᱹ ᱛᱟᱭᱚᱢ ᱱᱤᱡᱟᱢ ᱯᱮᱞᱮᱥ ᱨᱮ ᱟᱡ ᱥᱟᱶᱛᱮ ᱟᱡ ᱨᱤᱱ ᱮᱨᱟ ᱦᱚᱸ 4 ᱴᱟᱲᱟᱝ ᱠᱷᱚᱱ ᱰᱷᱮᱨ ᱚᱠᱛᱚ ᱫᱷᱩᱨᱤᱭᱟᱹ ᱠᱚ ᱡᱮᱨᱟ ᱟᱠᱟᱫᱮᱭᱟ᱾ ᱛᱮᱦᱮᱧ ᱥᱮᱛᱟᱜ 11 ᱴᱟᱲᱟᱝ ᱢᱟᱲᱟᱝ ᱨᱮᱜᱮ ᱢᱟᱱᱚᱛᱟᱱ ᱫᱮᱵᱟᱥᱤᱥ ᱥᱳᱢ ᱫᱚ ᱱᱤᱡᱟᱢ ᱯᱮᱞᱮᱥ ᱨᱮ ᱥᱮᱴᱮᱨ ᱟᱠᱟᱱᱟ᱾ ᱟᱨᱡᱤ ᱠᱚᱨ ᱦᱟᱥᱯᱟᱛᱟᱞ ᱨᱤᱱᱤᱡ ᱢᱟᱨᱮᱱ ᱥᱩᱯᱟᱨ ᱟᱨ ᱵᱷᱟᱭᱤᱥ ᱪᱟᱱᱥᱮᱞᱚᱨ ᱢᱟᱱᱚᱛᱟᱱ ᱥᱚᱧᱡᱚᱭ ᱵᱚᱥᱤᱥᱴᱷᱚ ᱦᱚᱸ ᱥᱮᱴᱮᱨ ᱟᱠᱟᱱᱟᱭ᱾ ᱥᱤᱵᱤᱟᱭ ᱫᱚ ᱦᱚᱞᱟᱱᱚᱜ ᱮᱱᱴᱟᱞᱤ ᱟᱨ ᱴᱮᱝᱨᱟ ᱨᱮ ᱢᱟᱱᱚᱛᱟᱱ ᱥᱚᱧᱡᱚᱭ ᱵᱚᱥᱤᱥᱴᱷᱚᱣᱟᱜ ᱯᱷᱞᱮᱴ ᱨᱮᱠᱚ ᱛᱚᱞᱟᱥ ᱟᱠᱟᱫᱼᱟ ᱟᱨ ᱠᱚ ᱡᱮᱨᱟ ᱟᱠᱟᱫᱮᱭᱟ᱾ ᱢᱟᱨᱮᱱ ᱚᱫᱽᱫᱷᱚᱠᱠᱷᱚ ᱢᱟᱱᱚᱛᱟᱱ ᱥᱚᱱᱫᱤᱯ ᱜᱷᱳᱥ ᱦᱚᱸ ᱥᱤᱡᱤᱳ ᱠᱚᱢᱯᱞᱮᱠᱥ ᱨᱮ ᱥᱮᱴᱮᱨ ᱢᱮᱱᱟᱭᱟ᱾ ᱦᱚᱞᱟᱱᱚᱜ ᱥᱤᱵᱤᱟᱭ ᱫᱚ ᱢᱟᱱᱚᱛᱟᱱ ᱥᱚᱱᱫᱤᱯ ᱜᱷᱳᱥᱟᱜ ᱵᱮᱞᱮᱜᱷᱟᱴᱟ ᱨᱮᱭᱟᱜ ᱚᱲᱟᱜ ᱜᱷᱟᱞᱚᱜ 15 ᱜᱚᱴᱟᱝ ᱴᱷᱟᱶ ᱨᱮᱠᱚ ᱛᱚᱞᱟᱥ ᱟᱠᱟᱫᱼᱟ᱾ ᱢᱟᱱᱚᱛᱟᱱ ᱥᱚᱱᱫᱤᱯ ᱜᱷᱳᱥᱟᱜ ᱚᱲᱟᱜ ᱨᱮᱜᱮ ᱥᱤᱵᱤᱟᱭ ᱫᱚ 13 ᱜᱷᱚᱱᱴᱟ ᱠᱷᱚᱱ ᱡᱟᱹᱥᱛᱤ ᱚᱠᱛᱚ ᱫᱷᱩᱨᱤᱭᱟᱹ ᱠᱚ ᱛᱚᱞᱟᱥ ᱟᱠᱟᱫᱼᱟ᱾ ᱟᱨᱡᱤ ᱠᱚᱨ ᱦᱟᱥᱯᱟᱛᱟᱞ ᱨᱮ ᱦᱩᱭ ᱟᱠᱟᱱ ᱜᱷᱚᱴᱚᱱ ᱨᱮ ᱢᱟᱱᱚᱛᱤᱭᱟᱹ ᱢᱩᱠᱷᱭᱚᱢᱚᱱᱛᱨᱤᱭᱟᱜ ᱯᱚᱫᱚᱛᱛᱮᱜᱽ ᱫᱟᱹᱵᱤ ᱟᱛᱮ ᱜᱟᱯᱟ ᱨᱮᱭᱟᱜ ᱯᱚᱪᱷᱤᱢ ᱵᱟᱝᱞᱟ ᱯᱟᱹᱴᱷᱩᱣᱟᱹ ᱥᱚᱢᱟᱡᱟᱜ ᱦᱚᱦᱚ ᱱᱚᱵᱟᱱᱱᱚ ᱚᱵᱷᱤᱡᱟᱱ ᱫᱚ ᱵᱮᱟᱭᱤᱱᱤ ᱠᱟᱱᱟ ᱢᱮᱱᱛᱮ ᱯᱚᱱᱚᱛ ᱯᱩᱞᱤᱥ ᱨᱤᱱᱤᱡ ᱮᱰᱤᱡᱤ ᱟᱭᱤᱱ ᱥᱨᱤᱝᱠᱷᱚᱞᱟ ᱢᱟᱱᱚᱛᱟᱱ ᱢᱚᱱᱳᱡᱽ ᱵᱷᱟᱨᱢᱟᱭ ᱞᱟᱹᱭ ᱟᱠᱟᱫᱼᱟ᱾ ᱛᱮᱦᱮᱧ ᱱᱚᱵᱟᱱᱱᱚ ᱨᱮ ᱮᱰᱤᱡᱤ ᱫᱚᱠᱷᱤᱱ ᱵᱚᱝᱜᱚ ᱢᱟᱱᱚᱛᱟᱱ ᱥᱩᱯᱨᱚᱛᱤᱢ ᱥᱚᱨᱠᱟᱨ ᱥᱟᱞᱟᱜ ᱡᱩᱢᱤᱫ ᱛᱮ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱢᱟᱱᱚᱛᱟᱱ ᱵᱷᱟᱨᱢᱟ ᱫᱚ ᱚᱱᱟᱭ ᱫᱟᱹᱵᱤ ᱟᱠᱟᱫᱼᱟ᱾ ᱜᱟᱯᱟ ᱤᱭᱩᱡᱤᱥᱤ ᱱᱮᱴ ᱵᱤᱱᱤᱰ ᱢᱮᱱᱟᱜ ᱦᱤᱞᱳᱜ ᱡᱟᱦᱟᱱ ᱯᱟᱹᱴᱷᱩᱣᱟᱹ ᱜᱚᱱᱚᱴᱷᱚᱱ ᱚᱠᱟ ᱞᱮᱠᱟᱨᱮ ᱚᱱᱠᱟᱱᱟᱜ ᱠᱟᱹᱢᱤᱦᱚᱨᱟ ᱠᱚ ᱥᱟᱯᱲᱟᱣ ᱫᱟᱲᱮᱭᱟᱜᱼᱟ, ᱚᱱᱟ ᱱᱤᱭᱟᱹ ᱦᱚᱸ ᱩᱱᱤ ᱫᱚᱭ ᱦᱟᱦᱟᱲᱟ ᱟᱠᱟᱱᱟ᱾ ᱛᱚᱵᱮ ᱵᱤᱱᱤᱰ ᱮᱢ ᱯᱟᱹᱴᱷᱩᱣᱟᱹ ᱠᱚ ᱥᱟᱶᱛᱮ ᱱᱮ ᱦᱚᱲ ᱠᱚᱣᱟᱜ ᱜᱟᱯᱟ ᱡᱟᱦᱟᱸ ᱞᱮᱠᱟᱱᱟᱜ ᱚᱥᱩᱵᱤᱫᱷᱟ ᱵᱟᱝ ᱦᱩᱭᱩᱜᱼᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱢᱟᱹᱡᱷᱤ ᱠᱚ ᱪᱷᱟᱴᱠᱟ ᱨᱮ, ᱡᱚᱜᱽ ᱢᱟᱹᱡᱷᱤ ᱪᱷᱟᱴᱠᱟ ᱨᱮ, ᱠᱟᱹᱯᱩᱨ ᱢᱩᱱᱤ ᱠᱟᱸᱰᱮ ᱨᱮ ᱠᱟᱸᱰᱮ, ᱠᱟᱸᱰᱮ ᱨᱮ ᱠᱟᱸᱰᱮ, ᱠᱟᱹᱯᱩᱨ ᱢᱩᱱᱤ ᱠᱟᱸᱰᱮ ᱨᱮ ᱠᱟᱸᱰᱮ᱾ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱟᱢᱯᱟ ᱢᱩᱨᱢᱩ ᱟᱨ ᱵᱷᱟᱨᱚᱛᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱟᱫᱟᱨ ᱴᱮᱨᱮᱡᱟ ᱵᱟᱵᱚᱫ ᱛᱮ ᱛᱷᱩᱛᱤ, ᱛᱷᱩᱛᱤᱭᱮᱫᱟᱭ ᱱᱚᱵᱤᱱ ᱴᱩᱰᱩ᱾ ᱢᱟᱫᱟᱨ ᱴᱮᱨᱮᱡᱟᱣᱟᱜ ᱡᱤᱭᱚᱱ ᱟᱨ ᱠᱟᱹᱢᱤ ᱦᱚᱨᱟ᱾ ᱱᱮᱥ ᱫᱚ ᱜᱚᱴᱟ ᱫᱷᱟᱹᱨᱛᱤ ᱡᱟᱠᱟᱛ ᱜᱮ ᱢᱟᱫᱟᱨ ᱴᱮᱨᱮᱡᱟᱣᱟᱜ 100 ᱥᱮᱨᱢᱟ ᱯᱩᱨᱟᱹᱣ ᱡᱟᱱᱟᱢ ᱢᱟᱦᱟ ᱢᱟᱱᱟᱣ ᱨᱮᱭᱟᱜ ᱠᱩᱨᱩᱢᱩᱴᱩ ᱪᱟᱞᱟᱜ ᱠᱟᱱᱟ᱾ ᱢᱟᱫᱟᱨ ᱴᱮᱨᱮᱡᱟ ᱫᱚᱭ ᱡᱟᱱᱟᱢ ᱞᱮᱱᱟ 1910 ᱠᱷᱨᱤᱥᱴᱟᱵᱫᱚ ᱨᱮᱭᱟᱜ 26ᱮ ᱟᱜᱚᱥᱴ, ᱜᱚᱱᱚᱯᱨᱚᱡᱟᱛᱚᱱᱛᱨᱤ ᱢᱟᱥᱤᱰᱚᱱ ᱨᱮᱭᱟᱜ ᱱᱟᱦᱟᱜ ᱨᱟᱡᱽᱫᱷᱟᱱᱤ ᱥᱠᱚᱯᱚᱡᱮ ᱱᱟᱜᱟᱨ ᱨᱮ᱾ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱱᱤᱠᱳᱞᱟ ᱟᱨ ᱟᱡ ᱟᱭᱳᱣᱟᱜ ᱧᱩᱛᱩᱢ ᱫᱚ ᱫᱨᱟᱱᱟ ᱵᱳᱡᱟᱥᱠᱤᱭᱳ᱾ ᱩᱱᱠᱩᱣᱟᱜ ᱫᱤᱥᱚᱢ ᱫᱚ ᱛᱟᱦᱮᱸ ᱠᱟᱱᱟ ᱟᱞᱵᱮᱱᱤᱭᱟ᱾ ᱟᱭᱳ ᱵᱟᱵᱟ ᱨᱮᱱ ᱢᱚᱬᱮ ᱜᱚᱴᱟᱝ ᱜᱤᱫᱽᱨᱟᱹ ᱢᱩᱫᱽᱨᱮ ᱢᱟᱫᱟᱨ ᱴᱮᱨᱮᱡᱟ ᱫᱚᱭ ᱛᱟᱦᱮᱸ ᱠᱟᱱᱟ ᱠᱟᱹᱴᱤᱡ ᱤᱡ᱾ ᱠᱮᱛᱷᱚᱞᱤᱠ ᱫᱷᱚᱨᱚᱢ ᱨᱮ ᱯᱟᱹᱛᱭᱟᱹᱣ ᱫᱚᱦᱚ ᱠᱟᱛᱮ ᱫᱤᱠᱠᱷᱟ ᱦᱟᱛᱟᱣ ᱡᱚᱠᱷᱮᱡ ᱩᱱᱤᱭᱟᱜ ᱧᱩᱛᱩᱢ ᱫᱚ ᱫᱚᱦᱚ ᱦᱩᱭ ᱮᱱᱟ ᱜᱚᱝᱥᱟ ᱟᱜᱽᱱᱮᱥ᱾ ᱟᱞᱵᱮᱱᱤᱭᱟ ᱯᱟᱹᱨᱥᱤ ᱛᱮ ᱜᱚᱝᱥᱟ ᱨᱮᱭᱟᱜ ᱢᱟᱱᱮ ᱫᱚ ᱵᱟᱦᱟ ᱵᱷᱩᱴᱩ᱾ ᱜᱚᱝᱥᱟ ᱥᱮ ᱢᱟᱫᱟᱨ ᱴᱮᱨᱮᱡᱟᱣᱟᱜ ᱩᱢᱮᱨ ᱡᱚᱠᱷᱚᱱ 8 ᱵᱚᱪᱷᱚᱨ, ᱩᱱᱜᱮ ᱟᱡ ᱵᱟᱵᱟ ᱫᱚᱭ ᱦᱟᱱᱟ ᱯᱩᱨᱤᱭᱮᱱᱟ᱾ ᱮᱸᱜᱟᱛ ᱛᱮᱭᱟᱜ ᱟᱠᱟᱞ ᱠᱟᱸᱫᱟᱞ ᱠᱟᱹᱢᱤ, ᱪᱟᱸᱫᱚ ᱵᱚᱸᱜᱟ ᱪᱮᱛᱟᱱ ᱯᱟᱹᱛᱭᱟᱹᱣ, ᱮᱴᱟᱜ ᱦᱚᱲ ᱪᱮᱛᱟᱱ ᱫᱩᱞᱟᱹᱲ ᱧᱮᱞ ᱧᱮᱞᱛᱮ ᱜᱚᱝᱥᱟ ᱫᱚᱭ ᱦᱟᱨᱟ ᱞᱮᱱᱟ᱾ 12 ᱵᱚᱪᱷᱚᱨ ᱩᱢᱮᱨ ᱡᱚᱠᱷᱮᱡ ᱤᱥᱥᱚᱨᱟᱜ ᱦᱚᱦᱚᱭ ᱟᱸᱡᱚᱢ ᱠᱮᱫᱟ, ᱵᱟᱝᱢᱟ ᱟᱡ ᱫᱚ ᱢᱟᱹᱱᱢᱤ ᱠᱚ ᱥᱮᱵᱟ ᱞᱟᱹᱜᱤᱫ ᱛᱮ ᱢᱤᱥᱚᱱᱟᱨᱤ ᱠᱟᱹᱢᱤ ᱨᱮᱭ ᱥᱮᱞᱮᱫᱚᱜ ᱢᱟ᱾ ᱤᱥᱥᱚᱨᱟᱜ ᱦᱚᱦᱚ ᱟᱸᱡᱚᱢ ᱠᱟᱛᱮ ᱜᱮ 18 ᱵᱚᱪᱷᱚᱨ ᱩᱢᱮᱨ ᱨᱮ ᱟᱞᱵᱮᱱᱤᱭᱟ ᱫᱤᱥᱚᱢ ᱠᱷᱚᱱ ᱟᱡ ᱟᱭᱳ, ᱯᱮᱲᱟ ᱯᱨᱚᱵᱷᱩ ᱵᱟᱹᱜᱤ ᱠᱟᱛᱮ 1928 ᱠᱷᱨᱤᱥᱴᱟᱵᱫᱚ ᱡᱟᱱᱩᱣᱟᱨᱤ ᱪᱟᱸᱫᱚ ᱨᱮ ᱟᱭᱟᱨᱞᱮᱱᱰ ᱨᱮᱭᱟᱜ ᱰᱟᱞᱵᱤᱱ ᱨᱮ ᱢᱮᱱᱟᱜ ᱨᱟᱛᱷᱯᱷᱟᱨᱱᱦᱟᱢ ᱞᱚᱨᱮᱴᱳ ᱥᱚᱝᱜᱷᱚ ᱥᱟᱶᱛᱮᱭ ᱥᱮᱞᱮᱫ ᱮᱱᱟ᱾ ᱚᱸᱰᱮ ᱩᱱᱤ ᱫᱚ 2 ᱪᱟᱸᱫᱚ ᱛᱟᱦᱮᱸ ᱠᱟᱛᱮ ᱤᱝᱨᱮᱡᱤ ᱯᱟᱹᱨᱥᱤᱭ ᱥᱮᱬᱟ ᱞᱮᱫᱟ᱾ ᱚᱸᱰᱮ ᱩᱱᱤᱭᱟᱜ ᱱᱟᱣᱟᱱ ᱧᱩᱛᱩᱢ ᱜᱚᱝᱥᱟ ᱟᱜᱽᱱᱮᱥ ᱠᱷᱚᱱᱟᱜ ᱦᱩᱭᱮᱱᱟ ᱥᱤᱥᱴᱟᱨ ᱛᱮᱨᱮᱡᱟ᱾ ᱥᱤᱥᱴᱟᱨ ᱛᱮᱨᱮᱡᱟ ᱫᱚ 1929 ᱠᱷᱨᱤᱥᱴᱟᱵᱫᱚ ᱨᱮᱭᱟᱜ 6 ᱡᱟᱱᱩᱣᱟᱨᱤ ᱠᱚᱞᱚᱢᱵᱳ ᱥᱮᱫ ᱛᱮ, ᱢᱟᱫᱽᱨᱟᱥ ᱥᱮᱫ ᱛᱮ ᱠᱳᱞᱠᱟᱛᱟᱭ ᱦᱮᱡ ᱮᱱᱟ᱾ ᱤᱱᱟᱹ ᱛᱟᱭᱱᱚᱢ ᱩᱱᱤ ᱫᱚ ᱫᱟᱨᱡᱤᱞᱤᱝ ᱨᱮᱠᱚ ᱵᱷᱮᱡᱟ ᱠᱮᱫᱮᱭᱟ᱾ ᱚᱸᱰᱮ ᱫᱚ ᱫᱷᱮᱭᱟᱱ ᱟᱨ ᱯᱨᱟᱨᱛᱷᱚᱱᱟ ᱛᱟᱞᱟᱛᱮ 2 ᱥᱮᱨᱢᱟ ᱫᱷᱩᱨᱤᱭᱟᱹ ᱫᱷᱚᱨᱢᱚᱵᱚᱛᱤ ᱥᱤᱥᱴᱟᱨ ᱦᱩᱭᱩᱜ ᱞᱟᱹᱜᱤᱫ ᱛᱮᱭ ᱛᱮᱭᱟᱨ ᱞᱮᱱᱟ᱾ ᱚᱸᱰᱮ ᱛᱟᱦᱮᱱ ᱛᱮᱜᱮ ᱦᱤᱱᱫᱤ ᱟᱨ ᱵᱟᱝᱞᱟ ᱯᱟᱹᱨᱥᱤ ᱫᱚᱭ ᱥᱮᱬᱟ ᱞᱮᱫᱟ᱾ 1931 ᱠᱷᱨᱤᱥᱴᱟᱵᱫᱚ ᱨᱮᱭᱟᱜ 24ᱥᱮ ᱢᱮ ᱯᱳᱭᱞᱳ ᱥᱚᱱᱱᱟᱥ ᱵᱨᱚᱛᱚᱭ ᱦᱟᱛᱟᱣ ᱠᱮᱫᱟ᱾ ᱥᱚᱱᱱᱟᱥ ᱵᱨᱚᱛᱚ ᱦᱟᱛᱟᱣ 1 ᱵᱚᱪᱷᱚᱨ ᱛᱟᱭᱱᱚᱢ ᱞᱚᱨᱮᱴᱳ ᱥᱚᱝᱜᱷᱚᱣᱟᱜ ᱱᱤᱭᱚᱢ ᱞᱮᱠᱟᱛᱮ ᱤᱥᱥᱚᱨ ᱴᱷᱮᱱ ᱡᱤᱣᱤ ᱥᱳᱯᱨᱳᱫ ᱟᱨ ᱚᱱᱟ ᱨᱮᱭᱟᱜ ᱪᱤᱱᱦᱟᱹ ᱞᱮᱠᱟᱛᱮ ᱟᱡ ᱫᱚ ᱢᱤᱫᱴᱟᱝ ᱦᱮᱸᱫᱮ ᱨᱚᱝ ᱨᱮᱭᱟᱜ ᱡᱷᱟᱹᱞ ᱟᱝᱜᱽᱨᱚᱵ ᱟᱨ ᱵᱚᱦᱚᱜ ᱮᱥᱮᱫ ᱞᱟᱹᱜᱤᱫ ᱦᱮᱸᱫᱮ ᱨᱩᱢᱟᱞ ᱮ ᱵᱮᱣᱦᱟᱨ ᱛᱟᱦᱮᱸᱫ᱾ ᱯᱳᱭᱞᱳ ᱥᱚᱱᱱᱟᱥᱵᱚᱛᱚ ᱦᱟᱛᱟᱣ ᱛᱟᱭᱱᱚᱢ ᱜᱮ ᱩᱱᱤ ᱫᱚ ᱠᱳᱞᱠᱟᱛᱟ ᱨᱮᱭᱟᱜ ᱞᱚᱨᱮᱴᱳ ᱮᱱᱴᱟᱞᱤ ᱠᱚᱱᱵᱷᱮᱱᱴ ᱥᱮᱱᱴ ᱢᱮᱨᱤᱡᱽ ᱵᱟᱝᱞᱟ ᱢᱟᱫᱽᱫᱷᱚᱢ ᱨᱮᱭᱟᱜ ᱥᱠᱩᱞ ᱨᱮ ᱵᱷᱩᱜᱳᱞ ᱟᱨ ᱫᱷᱚᱨᱚᱢ ᱪᱮᱛᱟᱱ ᱯᱩᱛᱷᱤ ᱯᱟᱲᱦᱟᱣ ᱠᱚ ᱞᱟᱹᱜᱤᱫ ᱮ ᱮᱦᱚᱵ ᱞᱮᱫᱟ᱾ ᱯᱳᱭᱞᱳ ᱥᱚᱱᱱᱟᱥᱵᱚᱛᱚ ᱦᱟᱛᱟᱣ 6 ᱥᱮᱨᱢᱟ ᱛᱟᱭᱱᱚᱢ, ᱩᱱᱤᱭᱟᱜ ᱩᱢᱮᱨ ᱡᱚᱠᱷᱚᱱ 27 ᱵᱚᱪᱷᱚᱨ, ᱩᱱ ᱡᱚᱠᱷᱮᱡ 1937 ᱠᱷᱨᱤᱥᱴᱟᱵᱫᱚ ᱨᱮᱭᱟᱜ 14ᱭ ᱢᱮ ᱪᱤᱨᱚᱵᱚᱛᱚᱭ ᱦᱟᱛᱟᱣ ᱠᱮᱫᱟ᱾ ᱤᱥᱥᱚᱨ ᱴᱷᱮᱱ ᱠᱨᱤᱭᱟᱭ ᱦᱟᱛᱟᱣ ᱠᱮᱫᱟ᱾ ᱡᱤᱣᱤ ᱨᱮᱭᱟᱜ ᱥᱟᱨᱮᱡ ᱫᱤᱱ ᱥᱮ ᱚᱠᱛᱚ ᱫᱚ ᱨᱮᱸᱜᱮᱡ ᱟᱨ ᱵᱮᱥᱟᱦᱟᱨᱟ ᱠᱚ ᱥᱮᱵᱟ ᱞᱟᱹᱜᱤᱫ ᱛᱮᱜᱮᱭ ᱠᱷᱮᱢᱟᱣᱟ᱾ ᱩᱱᱤᱭᱟᱜ ᱥᱟᱨᱮᱡ ᱡᱤᱭᱚᱱ ᱫᱚ ᱮᱠᱟᱞ ᱡᱤᱥᱩ ᱞᱟᱹᱜᱤᱫ ᱜᱮᱭ ᱠᱟᱹᱢᱤ ᱢᱮᱱᱛᱮᱭ ᱠᱨᱤᱭᱟᱹᱣ ᱦᱟᱛᱟᱣ ᱠᱮᱫᱟ᱾ ᱟᱨ ᱚᱱᱟ ᱫᱤᱱ ᱠᱷᱚᱱ ᱜᱮ ᱥᱤᱥᱴᱟᱨ ᱛᱮᱨᱮᱡᱟ ᱵᱟᱝ ᱦᱚᱦᱚ ᱠᱟᱛᱮ ᱢᱟᱫᱟᱨ ᱛᱮᱨᱮᱡᱟ ᱢᱮᱱᱛᱮ ᱦᱚᱦᱚ ᱠᱚ ᱮᱦᱚᱵ ᱠᱮᱫᱟ᱾ ᱢᱟᱫᱟᱨ ᱛᱮᱨᱮᱡᱟ 1944 ᱠᱷᱨᱤᱥᱴᱟᱵᱫᱚ ᱨᱮ ᱥᱮᱱᱴ ᱢᱮᱨᱤ ᱥᱠᱩᱞ ᱨᱮᱱ ᱚᱫᱽᱫᱷᱚᱠᱠᱷᱟ ᱞᱮᱠᱟᱛᱮᱭ ᱵᱟᱦᱟᱞ ᱮᱱᱟ᱾ ᱟᱡ ᱟᱭᱳ ᱞᱮᱠᱟᱜᱮ ᱟᱹᱰᱤ ᱠᱷᱟᱴᱟᱣ ᱫᱟᱲᱮᱭᱟᱜ ᱠᱟᱱ ᱛᱟᱦᱮᱸᱫ᱾ ᱥᱚᱝᱜᱚᱴᱷᱚᱱ ᱛᱮᱭᱟᱨ ᱨᱮᱭᱟᱜ ᱟᱹᱰᱤ ᱫᱟᱲᱮ ᱟᱨ ᱵᱩᱫᱽᱫᱷᱤ ᱛᱟᱦᱮᱸ ᱠᱟᱱ ᱛᱟᱦᱮᱸᱫ᱾ ᱞᱚᱨᱮᱴᱳ ᱥᱚᱝᱜᱷᱚ ᱨᱮᱱ ᱥᱚᱱᱱᱟᱥᱵᱚᱛᱤ ᱞᱮᱠᱟᱛᱮ ᱢᱟᱫᱟᱨ ᱛᱮᱨᱮᱡᱟ ᱫᱚ ᱟᱹᱰᱤ ᱥᱩᱠᱷᱤ ᱛᱟᱦᱮᱸ ᱠᱟᱱᱟ᱾ ᱚᱸᱰᱮ 20 ᱵᱚᱪᱷᱚᱨ ᱠᱟᱹᱢᱤ ᱛᱟᱭᱱᱚᱢ 1946 ᱥᱟᱞ ᱨᱮᱭᱟᱜ 10ᱭ ᱥᱮᱯᱴᱮᱢᱵᱚᱨ ᱫᱟᱨᱡᱤᱞᱤᱝ ᱪᱟᱞᱟᱜ ᱡᱚᱠᱷᱮᱡ ᱟᱨᱦᱚᱸ ᱡᱤᱥᱩᱣᱟᱜ ᱦᱚᱦᱚ ᱟᱲᱟᱝ ᱮ ᱟᱸᱡᱚᱢ ᱠᱮᱫᱟ᱾ ᱡᱤᱥᱩ ᱛᱮᱨᱮᱡᱟᱭ ᱢᱮᱛᱟᱭ ᱠᱟᱱᱟ, "ᱥᱟᱱᱟᱢ ᱠᱚ ᱵᱟᱹᱜᱤ ᱠᱟᱛᱮᱫ ᱨᱮᱸᱜᱮᱡ ᱠᱚ ᱛᱟᱞᱟᱨᱮ ᱥᱮᱱ ᱠᱟᱛᱮᱫ ᱯᱤᱪᱷᱟ ᱠᱚᱢ, ᱡᱟᱦᱟᱸᱭ ᱠᱚᱣᱟᱜ ᱫᱷᱚᱱ ᱢᱮᱱᱛᱮ ᱪᱮᱫ ᱦᱚᱸ ᱵᱟᱹᱱᱩᱜᱼᱟ, ᱟᱯᱚᱱ ᱢᱮᱱᱛᱮ ᱚᱠᱚᱭ ᱦᱚᱸ ᱵᱟᱹᱱᱩᱜ ᱠᱚᱣᱟ, ᱡᱟᱦᱟᱸᱭ ᱫᱚ ᱟᱹᱰᱤ ᱦᱟᱨᱠᱮᱛ ᱥᱟᱞᱟᱜ ᱡᱤᱭᱚᱱ ᱠᱚ ᱠᱷᱟᱸᱰᱟᱣ ᱮᱫᱟ, ᱡᱟᱦᱟᱸᱭᱟᱜ ᱮᱠᱟᱞ ᱜᱮ ᱪᱮᱫ ᱦᱚᱸ ᱵᱟᱹᱱᱩᱜᱼᱟ, ᱚᱱᱠᱟᱱ ᱠᱚ ᱥᱮᱵᱟ ᱠᱚᱢ᱾" ᱱᱚᱝᱠᱟᱱ ᱵᱚᱸᱜᱟ ᱟᱲᱟᱝ ᱟᱸᱡᱚᱢ ᱛᱟᱭᱱᱚᱢ 1948 ᱥᱟᱞ ᱨᱮᱭᱟᱜ ᱟᱜᱚᱥᱴ ᱪᱟᱸᱫᱚ 38 ᱵᱚᱪᱷᱚᱨ ᱩᱢᱮᱨ ᱨᱮ ᱞᱚᱨᱮᱴᱳ ᱥᱚᱝᱜᱷᱚ ᱵᱟᱹᱜᱤ ᱠᱟᱛᱮᱫ ᱵᱷᱟᱨᱚᱛ ᱫᱤᱥᱚᱢ ᱨᱮᱱ ᱠᱤᱪᱷᱩ ᱥᱤᱥᱴᱟᱨ ᱠᱚ ᱟᱛᱮᱫ ᱢᱤᱥᱚᱱᱟᱨᱤᱡᱽ ᱚᱯᱷ ᱪᱮᱨᱤᱴᱤ ᱧᱩᱛᱩᱢ ᱛᱮ ᱱᱟᱣᱟ ᱞᱮᱠᱟᱛᱮ ᱠᱟᱹᱢᱤᱭ ᱮᱦᱚᱵ ᱠᱮᱫᱟ᱾ ᱞᱚᱨᱮᱴᱳ ᱥᱚᱝᱜᱷᱚ ᱠᱚᱣᱟᱜ ᱦᱮᱸᱫᱮ ᱠᱤᱪᱨᱤᱡ ᱨᱮᱭᱟᱜ ᱥᱟᱡᱽ ᱵᱟᱹᱜᱤ ᱠᱟᱛᱮᱫ ᱱᱤᱞ ᱯᱟᱹᱲ ᱯᱩᱸᱰ ᱥᱩᱛᱤ ᱨᱮᱭᱟᱜ ᱥᱟᱹᱲᱤ ᱵᱮᱣᱦᱟᱨᱮ ᱮᱦᱚᱵ ᱠᱮᱫᱟ᱾ ᱞᱟᱦᱟᱛᱮ ᱯᱟᱴᱱᱟ ᱨᱮ ᱥᱮᱱ ᱠᱟᱛᱮᱫ ᱱᱟᱨᱥᱤᱝ ᱨᱮᱭᱟᱜ ᱡᱟᱹᱨᱩᱲᱟᱱ ᱥᱤᱠᱷᱱᱟᱹᱛ ᱦᱟᱛᱟᱣ ᱠᱟᱛᱮᱫ 1948 ᱥᱟᱞ ᱨᱮᱭᱟᱜ 21ᱥᱮ ᱰᱤᱥᱮᱢᱵᱚᱨ ᱠᱷᱚᱱ ᱠᱳᱞᱠᱟᱛᱟ ᱨᱮᱭᱟᱜ ᱛᱟᱞᱛᱚᱞᱟ, ᱯᱟᱱᱵᱟᱜᱟᱱ, ᱢᱚᱛᱤᱡᱷᱤᱞ ᱟᱨ ᱛᱤᱞᱡᱚᱞᱟ ᱵᱚᱥᱛᱤ ᱨᱮ ᱥᱮᱱ ᱠᱟᱛᱮᱫ ᱨᱮᱸᱜᱮᱡ ᱦᱚᱲ ᱠᱚ ᱟᱨ ᱰᱟᱦᱟᱨ ᱫᱷᱟᱨᱮ ᱨᱮᱱ ᱵᱮᱥᱟᱦᱟᱨᱟ ᱦᱚᱲ ᱠᱚ ᱜᱚᱲᱚ ᱥᱚᱯᱚᱦᱚᱫ ᱮᱢ ᱥᱟᱞᱟᱜ ᱥᱮᱵᱟᱭ ᱮᱦᱚᱵ ᱠᱮᱫᱟ᱾ ᱨᱩᱣᱟᱹ, ᱦᱟᱹᱥᱩ, ᱵᱮᱡᱮᱞ ᱵᱮᱡᱮᱞ ᱜᱷᱟᱣ, ᱢᱩᱰᱨᱩᱡ ᱟᱡᱟᱨ ᱜᱷᱟᱣ ᱠᱚ ᱱᱤᱡᱮᱨ ᱛᱤᱛᱮ ᱯᱷᱟᱨᱪᱟ ᱠᱟᱛᱮᱫ ᱨᱟᱱ ᱞᱟᱜᱟᱣ ᱠᱟᱛᱮᱫ ᱵᱮᱱᱰᱮᱡᱽ ᱠᱟᱛᱟ ᱠᱚ ᱠᱟᱱ ᱛᱟᱦᱮᱸᱫ᱾ ᱨᱟᱱ ᱦᱚᱸᱭ ᱮᱢᱟ ᱠᱚ ᱠᱟᱱ ᱛᱟᱦᱮᱸᱫ᱾ ᱱᱚᱝᱠᱟ ᱠᱟᱛᱮ ᱱᱟᱣᱟ ᱞᱮᱠᱟᱛᱮ ᱢᱟᱹᱱᱢᱤ ᱛᱟᱞᱟᱨᱮ ᱥᱮᱵᱟ ᱠᱟᱹᱢᱤᱭ ᱮᱦᱚᱵ ᱠᱮᱫᱟ᱾ ᱟᱹᱭᱠᱟᱹᱣ ᱛᱤᱭᱳᱜ ᱠᱮᱫᱟᱭ, ᱢᱟᱹᱱᱢᱤ ᱠᱚᱣᱟᱜ ᱟᱹᱠᱤᱞ ᱜᱮᱭᱟᱱ ᱵᱟᱲᱦᱟᱣ ᱞᱟᱹᱠᱛᱤ ᱢᱮᱱᱟᱜᱼᱟ ᱱᱚᱣᱟ ᱥᱮᱵᱟ ᱠᱟᱹᱢᱤ ᱥᱟᱶᱛᱮ᱾ ᱚᱱᱟᱛᱮ ᱥᱤᱠᱷᱱᱟᱹᱛ ᱢᱟᱨᱥᱟᱞ ᱮᱢᱟ ᱠᱚ ᱞᱟᱹᱜᱤᱫ 1949 ᱥᱟᱞ ᱨᱮᱭᱟᱜ ᱡᱟᱱᱩᱣᱟᱨᱤ ᱪᱟᱸᱫᱚ ᱨᱮᱭᱟᱜ ᱯᱳᱭᱞᱳ ᱦᱟᱯᱛᱟ ᱨᱮ ᱢᱟᱫᱟᱨ ᱛᱮᱨᱮᱡᱟ ᱫᱚ ᱢᱚᱛᱤᱡᱷᱤᱞ ᱨᱮ ᱢᱤᱫᱴᱟᱝ ᱫᱟᱨᱮ ᱵᱩᱴᱟᱹ ᱞᱟᱛᱟᱨ ᱨᱮ ᱥᱠᱩᱞ ᱮ ᱮᱦᱚᱵ ᱠᱮᱫᱟ᱾ ᱱᱚᱛᱮ 1950 ᱥᱟᱞ ᱨᱮᱭᱟᱜ 7 ᱚᱠᱴᱳᱵᱚᱨ ᱨᱳᱢ ᱨᱮᱭᱟᱜ ᱡᱚᱛᱚ ᱠᱷᱚᱱ ᱪᱮᱛᱟᱱ ᱥᱚᱝᱜᱚᱴᱷᱚᱱ ᱵᱷᱮᱴᱤᱠᱮᱱ ᱠᱷᱚᱱ ᱢᱤᱥᱚᱱᱟᱨᱤᱡᱽ ᱚᱯᱷ ᱪᱮᱨᱤᱴᱤ ᱥᱚᱝᱥᱛᱷᱟ ᱫᱚ ᱥᱤᱠᱨᱤᱛᱤᱭ ᱧᱟᱢ ᱠᱮᱫᱟ᱾ 1951 ᱠᱷᱨᱤᱥᱴᱟᱵᱫᱚ ᱨᱮ ᱢᱟᱫᱟᱨ ᱛᱮᱨᱮᱡᱟ ᱫᱚ ᱵᱷᱟᱨᱚᱛ ᱫᱤᱥᱚᱢ ᱨᱮᱱ ᱢᱟᱹᱱᱢᱤ ᱞᱮᱠᱟᱛᱮ ᱱᱟᱜᱚᱨᱤᱠᱚᱛᱛᱚᱭ ᱦᱟᱛᱟᱣ ᱠᱮᱫᱟ᱾ 1952 ᱠᱷᱨᱤᱥᱴᱟᱵᱫᱚ ᱨᱮᱭᱟᱜ 22 ᱟᱜᱚᱥᱴ ᱦᱤᱞᱳᱜ ᱢᱟᱫᱟᱨ ᱛᱮᱨᱮᱡᱟ ᱠᱟᱞᱤᱜᱷᱟᱴ ᱨᱮ ᱢᱤᱫᱴᱟᱝ ᱚᱲᱟᱜ ᱮ ᱧᱟᱢ ᱠᱮᱫᱟ᱾ ᱚᱱᱟ ᱚᱲᱟᱜ ᱥᱟᱨᱟ ᱡᱩᱛ ᱠᱟᱛᱮ ᱧᱩᱛᱩᱢ ᱟᱫᱟᱭ ᱱᱤᱨᱢᱚᱞ ᱦᱨᱤᱫᱚᱭ᱾ ᱠᱮᱱᱥᱟᱨ ᱞᱮᱠᱟᱱᱟᱜ ᱟᱡᱟᱨ ᱨᱳᱜᱤ, ᱵᱟᱹᱭ ᱵᱟᱹᱭᱛᱮ ᱜᱩᱡᱩᱜ ᱥᱮᱱ ᱢᱚᱦᱰᱟᱣ ᱟᱠᱟᱱ ᱟᱡᱟᱨᱟᱱ ᱢᱟᱹᱱᱢᱤ ᱠᱚ ᱵᱮᱥ ᱵᱮᱥᱛᱮ ᱚᱱᱟ ᱚᱲᱟᱜ ᱨᱮᱠᱚ ᱡᱮᱱᱚ ᱠᱚ ᱛᱟᱦᱮᱸ ᱫᱟᱲᱮᱭᱟᱜ᱾ ᱚᱱᱟ ᱵᱮᱜᱚᱨ ᱨᱮᱸᱜᱮᱡ, ᱠᱟᱸᱲᱟ, ᱚᱥᱚᱦᱟᱭ, ᱚᱱᱚᱬᱦᱮ, ᱮᱰᱥ ᱟᱨ ᱢᱩᱡᱽᱨᱩᱡ ᱟᱡᱟᱨ ᱢᱟᱹᱱᱢᱤ ᱠᱚᱦᱚᱸ ᱚᱸᱰᱮ ᱫᱚᱦᱚ ᱠᱟᱛᱮ ᱥᱮᱵᱟ ᱠᱟᱹᱢᱤᱭ ᱮᱦᱚᱵ ᱠᱮᱫᱟ᱾ ᱚᱸᱰᱮ ᱢᱤᱫᱴᱟᱝ ᱨᱩᱜᱤ ᱜᱩᱡᱩᱜ ᱞᱟᱦᱟᱨᱮᱭ ᱞᱟᱹᱭ ᱞᱮᱫᱟ, "ᱤᱧ ᱫᱚ ᱰᱟᱦᱟᱨ ᱨᱮᱱ ᱡᱟᱱᱣᱟᱨ ᱞᱮᱠᱟ ᱡᱤᱣᱤᱧ ᱠᱷᱟᱸᱰᱟᱣ ᱟᱠᱟᱫᱟ, ᱢᱮᱱᱠᱷᱟᱱ ᱱᱤᱛᱚᱜ ᱜᱩᱡᱩᱜ ᱤᱧ ᱢᱚᱦᱰᱟᱜ ᱠᱟᱱᱟ ᱢᱤᱫᱴᱟᱝ ᱫᱮᱵᱽᱫᱩᱛ ᱞᱮᱠᱟ᱾" 1953 ᱠᱷᱨᱤᱥᱴᱟᱵᱫᱚ ᱨᱮ 54A lower circular road ᱨᱮ ᱥᱤᱥᱴᱟᱨ ᱠᱚ ᱛᱟᱦᱮᱱ ᱞᱟᱹᱜᱤᱫ ᱱᱟᱣᱟ ᱚᱲᱟᱜ ᱠᱚ ᱧᱟᱢ ᱠᱮᱫᱟ᱾ ᱱᱚᱣᱟ ᱚᱲᱟᱜ ᱫᱚ ᱢᱤᱥᱚᱱᱟᱨᱤᱡᱽ ᱚᱯᱷ ᱪᱮᱨᱤᱴᱤ ᱥᱚᱝᱜᱷᱚᱣᱟᱜ ᱢᱟᱛᱨᱤᱜᱨᱤᱦᱚ ᱢᱮᱱᱛᱮ ᱫᱤᱥᱚᱢ ᱦᱚᱲ ᱠᱚ ᱩᱨᱩᱢᱟ᱾ ᱨᱮᱸᱜᱮᱡ, ᱵᱟᱝ ᱧᱮᱧᱮᱞ ᱢᱟᱹᱱᱢᱤ, ᱴᱩᱣᱟᱹᱨ ᱜᱤᱫᱽᱨᱟᱹ ᱠᱚ ᱥᱮᱵᱟ ᱡᱚᱛᱚᱱ ᱞᱟᱹᱜᱤᱫ 1955 ᱠᱷᱨᱤᱥᱴᱟᱵᱫᱚ ᱨᱮ ᱱᱤᱨᱢᱚᱞ ᱥᱤᱥᱩ ᱵᱷᱚᱵᱚᱱ ᱮ ᱵᱮᱱᱟᱣ ᱞᱮᱫᱟ᱾ ᱯᱚᱥᱪᱤᱢ ᱵᱟᱝᱞᱟ ᱵᱟᱦᱨᱮ 1959 ᱠᱷᱨᱤᱥᱴᱟᱵᱫᱚ ᱨᱮᱭᱟᱜ ᱢᱮ ᱪᱟᱸᱫᱚ ᱨᱮ ᱠᱤᱪᱷᱩ ᱥᱤᱥᱴᱟᱨ ᱠᱚ ᱟᱛᱮᱫ ᱨᱟᱸᱪᱤ ᱨᱮ ᱢᱤᱫᱴᱟᱝ ᱟᱥᱨᱚᱢ ᱚᱲᱟᱜ ᱮ ᱮᱦᱚᱵ ᱠᱮᱫᱟ᱾ ᱤᱱᱟᱹ ᱛᱟᱭᱱᱚᱢ ᱫᱤᱞᱞᱤ, ᱢᱩᱢᱵᱟᱭ ᱟᱨ ᱡᱷᱟᱸᱥᱤ ᱨᱮᱦᱚᱸ ᱟᱥᱨᱚᱢ ᱚᱲᱟᱜ ᱮ ᱡᱷᱤᱡ ᱞᱮᱫᱟ᱾ ᱚᱱᱟ ᱵᱮᱜᱚᱨ ᱵᱷᱟᱨᱚᱛ ᱫᱤᱥᱚᱢ ᱵᱟᱦᱨᱮ 1965 ᱠᱷᱨᱤᱥᱴᱟᱵᱫᱚ ᱨᱮᱭᱟᱜ ᱡᱩᱞᱟᱭ ᱪᱟᱸᱫᱚ ᱵᱷᱮᱱᱮᱡᱩᱭᱮᱞᱟ ᱨᱮ ᱯᱳᱭᱞᱳ ᱢᱤᱥᱚᱱᱟᱨᱤ ᱚᱯᱷ ᱪᱮᱨᱤᱴᱤ ᱠᱟᱹᱢᱤ ᱦᱚᱨᱟᱭ ᱮᱦᱚᱵ ᱞᱮᱫᱟ᱾ ᱤᱱᱟᱹ ᱛᱟᱭᱱᱚᱢ ᱨᱳᱢ, ᱛᱟᱱᱡᱟᱱᱤᱭᱟ, ᱚᱥᱴᱨᱤᱭᱟ, ᱱᱚᱝᱠᱟᱱ ᱟᱭᱢᱟ ᱫᱤᱥᱚᱢ ᱨᱮ ᱠᱳᱞᱠᱟᱛᱟ ᱠᱷᱚᱱ ᱮᱦᱚᱵ ᱠᱟᱛᱮ ᱜᱚᱴᱟ ᱵᱷᱟᱨᱚᱛ ᱫᱤᱥᱚᱢ ᱟᱨ ᱚᱱᱟ ᱵᱟᱦᱨᱮ ᱯᱨᱟᱭ 120ᱴᱤ ᱠᱷᱚᱱ ᱦᱚᱸ ᱡᱟᱹᱥᱛᱤ ᱫᱤᱥᱚᱢ ᱨᱮ ᱛᱮᱨᱮᱡᱟᱣᱟᱜ ᱠᱟᱹᱢᱤ ᱫᱚ ᱮᱦᱚᱵ ᱞᱮᱱᱟ᱾ ᱨᱮᱸᱜᱮᱡ ᱱᱟᱪᱟᱨ ᱟᱨ ᱟᱡᱟᱨᱟᱱ ᱢᱟᱹᱱᱢᱤ ᱠᱚ ᱟᱯᱱᱟᱨ ᱛᱤᱛᱮ ᱥᱮᱵᱟ ᱜᱮ ᱛᱟᱦᱮᱸ ᱠᱟᱱ ᱛᱟᱭᱟ ᱟᱭᱟᱜ ᱡᱤᱭᱚᱱ ᱨᱮᱭᱟᱜ ᱠᱟᱹᱢᱤ ᱦᱚᱨᱟ᱾ ᱟᱹᱰᱤ ᱞᱮᱠᱟᱱ ᱡᱟᱹᱛ, ᱟᱹᱰᱤ ᱞᱮᱠᱟᱱ ᱫᱷᱚᱨᱚᱢ ᱨᱮᱱ ᱢᱟᱹᱱᱢᱤ ᱩᱱᱤᱭᱟᱜ ᱠᱟᱹᱢᱤ ᱧᱮᱞᱛᱮ ᱠᱷᱩᱥᱤ ᱠᱟᱛᱮ ᱜᱚᱲᱚ ᱥᱚᱯᱚᱦᱚᱫ ᱞᱟᱹᱜᱤᱫ ᱛᱤ ᱠᱚ ᱞᱟᱦᱟ ᱞᱮᱫᱟ᱾ ᱚᱱᱟ ᱵᱮᱜᱚᱨ ᱛᱩᱯᱩᱫ ᱛᱟᱯᱟᱢ, ᱵᱷᱩᱢᱤᱠᱚᱢᱯᱚ, ᱵᱟᱱᱵᱟᱥᱤ ᱟᱨ ᱟᱠᱟᱞ ᱛᱮ ᱠᱟᱹᱦᱤᱞ ᱟᱠᱟᱱ ᱢᱟᱹᱱᱢᱤ ᱠᱚ ᱜᱚᱲᱚ ᱥᱚᱯᱚᱦᱚᱫ ᱞᱟᱹᱜᱤᱫ ᱮ ᱫᱟᱹᱲ ᱞᱟᱦᱟ ᱟᱠᱟᱱᱟ᱾ ᱫᱷᱚᱨᱚᱢ ᱡᱟᱹᱛᱤ ᱨᱮᱭᱟᱜ ᱵᱟᱪᱷᱟᱣ ᱵᱤᱪᱟᱹᱨ ᱫᱮᱭᱟ ᱠᱟᱛᱮ ᱥᱟᱱᱟᱢ ᱜᱮ ᱤᱥᱥᱚᱨ ᱨᱮᱱ ᱦᱚᱯᱚᱱ ᱥᱮ ᱟᱯᱱᱟᱨ ᱵᱚᱭᱦᱟ ᱵᱩᱦᱤᱱ ᱞᱮᱠᱟᱭ ᱧᱮᱞᱮᱫ ᱠᱚ ᱛᱟᱦᱮᱸᱫ᱾ ᱨᱮᱰ ᱠᱨᱚᱥᱟᱜ ᱟᱭᱢᱟ ᱞᱮᱠᱟᱱ ᱠᱟᱹᱢᱤ ᱦᱚᱨᱟ ᱨᱮᱦᱚᱸᱭ ᱥᱮᱞᱮᱫᱚᱜ ᱠᱟᱱ ᱛᱟᱦᱮᱸᱫ᱾ ᱢᱟᱫᱟᱨ ᱛᱮᱨᱮᱡᱟᱜ ᱥᱮᱵᱟ ᱠᱟᱹᱢᱤ ᱨᱮᱭᱟᱜ ᱥᱤᱠᱨᱤᱛᱤ ᱞᱮᱠᱟᱛᱮ ᱫᱮᱥ ᱵᱤᱫᱮᱥ ᱠᱷᱚᱱ 700 ᱠᱷᱚᱱ ᱦᱚᱸ ᱵᱟᱹᱲᱛᱤ ᱥᱤᱨᱯᱟᱹ ᱟᱨ ᱢᱟᱹᱱ ᱠᱚ ᱮᱢᱟᱣ ᱟᱠᱟᱫᱮᱭᱟ᱾ ᱚᱱᱟ ᱠᱚ ᱢᱩᱫᱽᱨᱮ ᱧᱩᱢ ᱜᱟᱱᱚᱜ ᱞᱮᱠᱟᱱ ᱵᱷᱤᱛᱨᱤ ᱨᱮᱫᱚ 1962 ᱥᱟᱞ ᱨᱮ ᱯᱚᱫᱽᱢᱚᱥᱨᱤ ᱥᱤᱨᱯᱟᱹ, 1972 ᱥᱟᱞ ᱨᱮ ᱡᱚᱣᱟᱦᱚᱨᱞᱟᱞ ᱱᱮᱦᱨᱩ ᱥᱤᱨᱯᱟᱹ ᱟᱨ 1980 ᱥᱟᱞ ᱨᱮ ᱵᱷᱟᱨᱚᱛ ᱨᱚᱛᱱᱚ ᱥᱤᱨᱯᱟᱹ᱾ ᱟᱨ ᱡᱟᱦᱟᱸ ᱥᱤᱨᱯᱟᱹ ᱦᱚᱛᱮᱡ ᱛᱮ ᱫᱷᱟᱹᱨᱛᱤ ᱡᱟᱠᱟᱛ ᱢᱟᱹᱱᱢᱤ ᱠᱚ ᱵᱩᱡᱷᱟᱹᱣ ᱛᱤᱭᱳᱜ ᱞᱮᱫᱮᱭᱟ, ᱚᱱᱟ ᱫᱚ ᱦᱩᱭᱩᱜ ᱠᱟᱱᱟ ᱱᱳᱵᱮᱞ ᱥᱟᱱᱛᱤ ᱥᱤᱨᱯᱟᱹ᱾ 1979 ᱥᱟᱞ ᱨᱮᱭᱟᱜ 10 ᱰᱤᱥᱮᱢᱵᱚᱨ ᱱᱚᱨᱣᱮ ᱨᱮᱭᱟᱜ ᱚᱥᱞᱳ ᱨᱮᱠᱚ ᱮᱢᱟᱫᱮ ᱛᱟᱦᱮᱸᱫ᱾ ᱢᱟᱫᱟᱨ ᱛᱮᱨᱮᱡᱟ ᱟᱭᱟᱜ ᱦᱚᱲᱢᱚ ᱨᱮᱭᱟᱜ ᱚᱥᱩᱵᱤᱫᱷᱟ, ᱨᱩᱣᱟᱹ ᱦᱟᱹᱥᱩ, ᱠᱚᱥᱴᱚ ᱠᱚ ᱮᱴᱟᱜ ᱦᱚᱲ ᱫᱚ ᱵᱟᱭ ᱵᱩᱡᱷᱟᱹᱣ ᱦᱚᱪᱚ ᱟᱠᱚ ᱠᱟᱱ ᱛᱟᱦᱮᱸᱫ᱾ 1983 ᱥᱟᱞ ᱨᱮ ᱨᱳᱢ ᱨᱮ ᱯᱳᱯ ᱫᱤᱛᱤᱭᱚ ᱡᱚᱱ ᱯᱚᱞ ᱧᱮᱧᱮᱞ ᱪᱟᱞᱟᱜ ᱚᱠᱛᱚ ᱯᱳᱭᱞᱳ ᱦᱨᱤᱫ ᱨᱳᱜᱽ ᱧᱟᱢ ᱞᱮᱫᱮᱭᱟ᱾ ᱠᱳᱱᱳ ᱨᱚᱠᱚᱢ ᱠᱟᱛᱮ ᱵᱟᱧᱪᱟᱣ ᱞᱮᱱ ᱨᱮᱦᱚᱸ ᱩᱱᱤ ᱫᱚ ᱟᱨᱴᱤᱯᱷᱤᱥᱤᱭᱟᱞ ᱯᱮᱥᱢᱮᱠᱟᱨ ᱠᱚ ᱞᱟᱜᱟᱣ ᱟᱫᱮ ᱛᱟᱦᱮᱸᱫ᱾ 1989 ᱥᱟᱞ ᱨᱮ ᱫᱚᱦᱲᱟ ᱦᱨᱤᱫ ᱨᱳᱜᱽ ᱧᱟᱢ ᱞᱮᱫᱮᱭᱟ᱾ ᱱᱤᱭᱟᱹ ᱫᱷᱟᱣ ᱦᱚᱸ ᱤᱥᱚᱨᱟᱜ ᱫᱟᱭᱟᱛᱮᱭ ᱵᱟᱧᱪᱟᱣ ᱮᱱᱟ᱾ ᱚᱱᱟᱛᱮ 1997 ᱨᱮᱭᱟᱜ 13 ᱢᱟᱨᱪ ᱢᱤᱥᱚᱱᱟᱨᱤ ᱚᱯᱷ ᱪᱮᱨᱤᱴᱤᱭᱟᱜ ᱢᱟᱨᱟᱝ ᱫᱟᱭᱤᱛᱛᱚ ᱠᱷᱚᱱ ᱡᱤᱨᱟᱹᱣ ᱧᱟᱢ ᱞᱟᱹᱜᱤᱫ ᱟᱨ ᱠᱟᱹᱢᱤᱦᱚᱨᱟ ᱪᱟᱞᱟᱣ ᱤᱫᱤ ᱞᱟᱹᱜᱤᱫ ᱥᱤᱥᱴᱟᱨ ᱱᱤᱨᱢᱚᱞᱟᱭ ᱵᱟᱪᱷᱟᱣ ᱠᱮᱫᱮᱭᱟ᱾ ᱚᱱᱟ 6 ᱪᱟᱸᱫᱚ ᱯᱚᱨ ᱜᱮ 1997 ᱥᱟᱞ ᱨᱮᱭᱟᱜ 5 ᱥᱮᱯᱴᱮᱢᱵᱚᱨ ᱧᱤᱫᱟᱹ 9ᱴᱟ 30 ᱢᱤᱱᱤᱴ ᱡᱚᱠᱷᱮᱡ ᱢᱟᱫᱟᱨ ᱛᱮᱨᱮᱡᱟ ᱠᱳᱞᱠᱟᱛᱟ ᱨᱮᱭᱟᱜ ᱢᱟᱛᱨᱤ ᱜᱨᱤᱦᱚ ᱨᱮ ᱦᱚᱲᱢᱚ ᱡᱤᱣᱤ ᱠᱷᱚᱱ ᱢᱩᱪᱟᱹᱫ ᱥᱟᱸᱦᱮᱫ ᱮ ᱟᱲᱟᱜ ᱠᱮᱫᱟ᱾ ᱜᱩᱡᱩᱜ ᱚᱠᱛᱮ ᱩᱢᱮᱨ ᱦᱩᱭ ᱞᱮᱱ ᱛᱟᱭᱟ 87 ᱵᱚᱪᱷᱚᱨ᱾ ᱫᱮᱥ ᱵᱤᱫᱮᱥ ᱠᱷᱚᱱ ᱦᱮᱡ ᱥᱮᱴᱮᱨ ᱞᱮᱱ ᱢᱟᱹᱱᱢᱤ ᱩᱱᱤᱭᱟᱜ ᱦᱚᱲᱢᱚ ᱧᱮᱞ ᱥᱟᱱᱟ ᱯᱩᱨᱟᱹᱣ ᱞᱟᱹᱜᱤᱫ ᱛᱮ 1997 ᱥᱟᱞ ᱨᱮᱭᱟᱜ 13 ᱥᱮᱯᱴᱮᱢᱵᱚᱨ ᱦᱤᱞᱳᱜ ᱵᱷᱟᱨᱚᱛ ᱥᱚᱨᱠᱟᱨ ᱨᱟᱥᱴᱨᱤᱭᱚ ᱢᱟᱹᱱ ᱢᱚᱨᱡᱟᱫᱟ ᱟᱛᱮᱫ ᱢᱟᱛᱨᱤ ᱜᱨᱤᱦᱚ ᱨᱮᱭᱟᱜ ᱵᱮᱲ ᱵᱷᱤᱛᱨᱤ ᱨᱮᱠᱚ ᱡᱟᱭᱜᱟ ᱠᱟᱫᱮᱭᱟ᱾ ᱩᱱᱤᱭᱟᱜ ᱥᱚᱢᱟᱫᱷᱤ ᱪᱮᱛᱟᱱ ᱡᱤᱥᱩᱣᱟᱜ ᱵᱟᱹᱱᱤ ᱚᱞ ᱢᱮᱱᱟᱜᱼᱟ, "ᱤᱧ ᱡᱮᱢᱚᱱ ᱟᱯᱮᱧ ᱫᱩᱞᱟᱹᱲᱟᱫ ᱯᱮ ᱛᱟᱦᱮᱸᱫ, ᱟᱯᱮ ᱦᱚᱸ ᱚᱱᱠᱟ ᱥᱟᱱᱟᱢ ᱜᱮ ᱫᱩᱞᱟᱹᱲ ᱟᱠᱚ ᱯᱮ᱾" ᱥᱟᱹᱨᱤᱜᱮ, ᱢᱟᱫᱟᱨ ᱛᱮᱨᱮᱡᱟ ᱡᱤᱭᱚᱱ ᱵᱷᱳᱨ ᱚᱱᱠᱟ ᱜᱮᱭ ᱠᱟᱹᱢᱤ ᱞᱮᱫᱟ᱾ ᱢᱟᱫᱟᱨ ᱛᱮᱨᱮᱡᱟᱣᱟᱜ ᱱᱚᱣᱟ ᱮᱱᱮᱢ ᱠᱷᱟᱹᱛᱤᱨ ᱯᱳᱯ ᱫᱤᱛᱤᱭᱚ ᱡᱚᱱ ᱯᱚᱞ 2003 ᱥᱟᱞ ᱨᱮᱭᱟᱜ 19 ᱚᱠᱴᱳᱵᱚᱨ ᱨᱳᱢ ᱱᱟᱜᱟᱨ ᱠᱷᱚᱱ ᱢᱟᱫᱟᱨ ᱛᱮᱨᱮᱡᱟ ᱫᱚ ᱵᱞᱮᱥᱮᱰ ᱢᱮᱱᱛᱮᱭ ᱧᱩᱢ ᱦᱟᱞᱟᱝ ᱠᱮᱫᱮᱭᱟ᱾ ᱵᱞᱮᱥᱮᱰ ᱫᱚ ᱥᱚᱱᱛ ᱦᱩᱭᱩᱜ ᱨᱮᱭᱟᱜ ᱯᱳᱭᱞᱳ ᱫᱷᱟᱯ᱾ ᱱᱤᱛᱚᱜ ᱦᱚᱸ ᱟᱡ ᱴᱷᱮᱱ ᱡᱟᱦᱟᱸᱭ ᱠᱚ ᱱᱮᱦᱚᱨ ᱡᱚᱦᱟᱨᱟᱜᱼᱟ, ᱟᱭᱟᱜ ᱫᱷᱚᱨᱚᱢ ᱜᱷᱟᱨᱚᱸᱡᱽ ᱨᱮᱱ ᱨᱟᱹᱥᱤᱭᱟᱹ ᱠᱚ ᱟᱨ ᱨᱮᱸᱜᱮᱡ ᱢᱟᱹᱱᱢᱤ ᱥᱮ ᱜᱤᱫᱽᱨᱟᱹ ᱠᱚᱦᱚᱸ ᱟᱨ ᱟᱭᱢᱟ ᱞᱮᱠᱟᱱ ᱡᱟᱹᱛ ᱫᱷᱚᱨᱚᱢ ᱨᱮᱱ ᱢᱟᱹᱱᱢᱤ ᱡᱟᱦᱟᱸᱭ ᱠᱚ ᱩᱨᱩᱢᱮ ᱠᱟᱱ ᱛᱟᱦᱮᱸᱫ ᱟᱨ ᱠᱚ ᱫᱩᱞᱟᱹᱲᱮ ᱠᱟᱱ ᱛᱟᱦᱮᱸᱫ, ᱩᱱᱠᱩ ᱴᱷᱮᱱ ᱫᱚ ᱟᱭᱳ ᱢᱮᱱᱛᱮᱜᱮ ᱢᱮᱱᱟᱭᱟ᱾ ᱟᱸᱡᱚᱢ ᱠᱮᱫᱟ ᱵᱚᱱ ᱟᱯᱮ ᱢᱟᱫᱟᱨ ᱴᱮᱨᱮᱡᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱱᱚᱵᱤᱱ ᱴᱩᱰᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ ᱵᱮᱲᱟ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱟᱱᱛᱟᱲᱤ ᱟᱠᱷᱲᱟ᱾ ᱟᱨ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱛᱟᱯᱮ ᱜᱤᱧ ᱜᱟᱯᱟᱱᱟᱜ ᱥᱟᱱᱛᱟᱲᱤ ᱟᱠᱷᱲᱟ ᱨᱮᱭᱟᱜ ᱠᱟᱹᱢᱤ ᱦᱚᱨᱟ ᱠᱚ᱾ ᱜᱟᱯᱟ ᱫᱚᱯᱮ ᱟᱸᱡᱚᱢᱟ ᱟᱱᱱᱟ ᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾